चाहे कोई भी आए, इसके माँ बाप ही क्यों ना आए, वार्निंग दे रहे हैं कि कल से ये दुकान नहीं खुलना चाहिए। अगर ये दुकान कोई भी खोला तो यहाँ आक्रोशित है, लोग कुछ भी कर सकते हैं। इनका पूरा पूरी दोष उनके ऊपर है। ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱢᱮᱱᱟᱜᱼᱟ ᱱᱚᱣᱟ ᱪᱮᱱᱮᱞ ᱨᱮ᱾ ᱱᱤᱛᱚᱜ ᱫᱩᱢᱠᱟ ᱠᱷᱚᱱᱟᱜ ᱢᱤᱫ ᱢᱟᱨᱟᱝ ᱠᱷᱚᱵᱚᱨ ᱦᱤᱡᱩᱜ ᱠᱟᱱᱟ, ᱡᱟᱦᱟᱸ ᱫᱚ ᱫᱩᱢᱠᱟ ᱨᱮᱭᱟᱜ ᱡᱟᱦᱟᱸ ᱵᱟᱡᱟᱨ ᱨᱮ ᱢᱤᱫ ᱥᱟᱱᱛᱟᱞ ᱟᱹᱫᱤᱵᱟᱹᱥᱤ ᱠᱩᱲᱤ ᱥᱟᱶᱛᱮ ᱵᱮᱵᱟᱹᱲᱤᱡ ᱵᱮᱣᱦᱟᱨ ᱦᱩᱭᱮᱱᱟ᱾ ᱢᱮᱱᱠᱷᱟᱱ ᱱᱚᱣᱟ ᱫᱚ ᱫᱩᱢᱠᱟ ᱥᱮ ᱱᱚᱣᱟ ᱫᱚ ᱟᱹᱫᱤᱵᱟᱹᱥᱤ ᱪᱮᱛᱟᱱ ᱨᱮ ᱫᱚ ᱯᱩᱭᱞᱩ ᱫᱷᱟᱣ ᱫᱚ ᱵᱟᱝ ᱠᱟᱱᱟ᱾ ᱱᱚᱝᱠᱟ ᱟᱹᱰᱤ ᱫᱷᱟᱣ, ᱠᱷᱟᱥ ᱠᱟᱛᱮ ᱵᱚᱱ ᱢᱮᱱ ᱞᱮᱠᱷᱟᱡ, ᱡᱟᱦᱟᱸ ᱫᱚ ᱥᱟᱱᱛᱷᱟᱞ ᱠᱚᱣᱟᱜ ᱜᱟᱲ ᱫᱩᱢᱠᱟ ᱨᱮ ᱱᱚᱝᱠᱟᱱ ᱠᱟᱹᱢᱤ ᱦᱚᱨᱟ ᱫᱚ ᱪᱷᱟᱹᱛᱤᱠ ᱡᱟᱹᱛᱤ ᱟᱛᱮ ᱥᱟᱱᱛᱟᱞ ᱠᱩᱲᱤ ᱪᱮᱛᱟᱱ ᱨᱮ ᱟᱹᱰᱤ ᱜᱮ ᱱᱟᱦᱟᱪᱟᱨ ᱞᱮᱛᱟᱲ ᱜᱮ ᱦᱩᱭ ᱟᱹᱜᱩᱜ ᱠᱟᱱᱟ᱾ ᱢᱮᱱᱠᱷᱟᱱ ᱡᱟᱦᱟᱸ ᱱᱚᱣᱟ ᱜᱷᱚᱴᱚᱱ ᱜᱷᱚᱴᱟᱣᱮᱱ ᱱᱚᱣᱟ ᱫᱩᱢᱠᱟ ᱵᱟᱡᱟᱨ ᱨᱮ, ᱱᱚᱣᱟ ᱫᱚ ᱜᱷᱚᱴᱟᱣ ᱠᱟᱱᱟ 12 ᱡᱩᱱ ᱦᱤᱞᱳᱜ᱾ 12 ᱡᱩᱱ ᱦᱤᱞᱳᱜ ᱟᱹᱭᱩᱵ ᱵᱮᱲᱟ 7 ᱴᱟᱲᱟᱝ, ᱢᱮᱱᱫᱚ 7 ᱵᱟᱡᱮ ᱚᱠᱛᱮ ᱱᱚᱣᱟ ᱜᱷᱚᱴᱚᱱᱟ ᱫᱚ ᱜᱷᱚᱴᱟᱣ ᱟᱠᱟᱱᱟ᱾ ᱱᱚᱣᱟ ᱜᱷᱚᱴᱚᱱ ᱨᱮ ᱦᱩᱭ ᱠᱟᱱᱟ, ᱡᱟᱦᱟᱸ ᱫᱚ ᱱᱚᱰᱮ ᱧᱮᱞᱚᱜ ᱠᱟᱱᱟ ᱥᱤᱝᱜᱟᱨ ᱫᱚᱠᱟᱱ ᱨᱮ, ᱡᱟᱦᱟᱸ ᱫᱚ ᱩᱱᱤ ᱠᱩᱲᱤ ᱜᱤᱫᱽᱨᱟᱹ ᱚᱱᱟ ᱫᱚᱠᱟᱱ ᱟᱹᱰᱤ ᱫᱤᱱ ᱢᱟᱲᱟᱝ ᱧᱚᱜ ᱮ ᱪᱟᱞᱟᱣ ᱞᱮᱱᱟ ᱟᱨ ᱩᱱᱤ ᱫᱚᱠᱟᱱᱫᱟᱨ ᱥᱟᱶ ᱮ ᱠᱟᱛᱷᱟ ᱞᱮᱫᱼᱟ, ᱵᱟᱝᱢᱟ ᱱᱚᱰᱮ ᱚᱱᱠᱟᱱ ᱡᱟᱦᱟᱱ ᱠᱟᱹᱢᱤ ᱠᱚ ᱡᱩᱫᱤ ᱦᱮᱱᱟᱜᱼᱟ, ᱮᱱᱠᱷᱟᱡ ᱠᱟᱹᱢᱤ ᱤᱢᱟᱹᱧ ᱢᱮ᱾ ᱛᱚ ᱩᱱᱨᱮ, ᱩᱱ ᱚᱠᱛᱮ ᱨᱮ ᱩᱱᱤ ᱫᱚᱠᱟᱱᱫᱟᱨ ᱩᱱᱤ ᱠᱩᱲᱤ ᱜᱤᱫᱽᱨᱟᱹ ᱠᱤ ᱢᱮᱛᱟᱫᱮ ᱛᱟᱦᱮᱸᱫ, "ᱛᱮᱦᱮᱧ ᱫᱚ ᱵᱟᱝᱟ, ᱢᱟᱱᱮ ᱦᱤᱡᱩᱜ ᱢᱮ ᱦᱟᱸᱜ᱾" ᱛᱚ ᱫᱤᱱ ᱮ ᱴᱷᱮᱠᱟᱱ ᱫᱮ ᱛᱟᱦᱮᱸᱫ, ᱚᱱᱟ ᱫᱤᱱ ᱨᱮ ᱥᱮᱱ ᱞᱮᱱᱟ, ᱡᱟᱦᱟᱸ ᱫᱚ ᱦᱚᱞᱟ᱾ ᱛᱚ ᱚᱱᱟ ᱠᱟᱹᱢᱤ ᱠᱚᱭ ᱚᱠᱛᱮ ᱥᱮ ᱠᱟᱹᱢᱤ ᱩᱱᱤ ᱮᱢᱟᱭ ᱵᱚᱫᱚᱞ ᱛᱮ ᱩᱱᱤ ᱵᱮᱵᱟᱹᱲᱤᱡ ᱠᱟᱛᱷᱟ ᱠᱚᱭ ᱟᱸᱡᱚᱢ ᱠᱮᱫᱟ, ᱡᱟᱦᱟᱸ ᱫᱚᱭ ᱢᱮᱛᱟᱭ ᱠᱟᱱᱟ ᱡᱮ, "ᱱᱚᱰᱮ ᱠᱟᱹᱢᱤᱧ ᱮᱢᱟᱢᱟ, ᱥᱟᱶᱛᱮ ᱰᱷᱮᱨ ᱠᱷᱚᱱ ᱰᱷᱮᱨ ᱯᱚᱭᱥᱟ ᱦᱚᱸᱧ ᱮᱢᱟᱢᱟ, ᱛᱚ ᱱᱚᱣᱟ ᱞᱟᱹᱜᱤᱫ ᱛᱮ ᱟᱢ ᱤᱧ ᱥᱟᱶᱛᱮ ᱜᱤᱛᱤᱡᱚᱜ ᱦᱩᱭ ᱟᱢᱟ᱾" ᱛᱚ ᱱᱚᱝᱠᱟ ᱱᱚᱝᱠᱟᱱ ᱠᱟᱛᱷᱟ ᱠᱚᱭ ᱢᱮᱛᱟᱭ ᱠᱟᱱᱟ, ᱥᱟᱶᱛᱮ ᱵᱷᱤᱰᱤᱭᱳ ᱦᱚᱸᱭ ᱨᱮᱠᱚᱨᱰᱤᱝ ᱮᱫ ᱛᱟᱦᱮᱸᱜᱼᱟ᱾ ᱛᱚ ᱫᱮᱞᱟ ᱩᱱᱤ ᱠᱩᱲᱤ ᱜᱤᱫᱽᱨᱟᱹᱣᱟᱜ ᱢᱚᱪᱟ ᱛᱮᱜᱮ ᱵᱚᱱ ᱟᱸᱡᱚᱢᱟ ᱡᱮ ᱪᱮᱫ ᱠᱚ ᱠᱟᱛᱷᱟᱭ ᱢᱮᱛᱟᱫᱮ ᱛᱟᱦᱮᱸᱫ᱾ मार्केट में गए थे दुकान में काम मांगने के लिए। जो कुछ दिन पहले हम गए थे वहीं पे काम मांगने के लिए, तो बोले कि कुछ दिन बाद आइएगा। तो आज हम आए थे दुकान में 7 बजे से, शाम में? हाँ, शाम में 7 बजे ऐसे आए थे तो दुकान वाला से हम पूछ रहे थे, बात कर रहे थे, पूछ रहे थे कहाँ की हो, नहीं हो। तो बात करते करते वो कुछ गलत शब्द बोलने लगे, गंदा जाति सूचक गाली सब वगैरह वगैरह बोल रहे थे। सोने के लिए ज़्यादा पैसा देंगे आपको, काम देंगे, इस तरह से। और वो मेरा छुप छुप के वीडियो बना रहे थे, छुप छुप के वीडियो बना रहे थे। और हम मतलब पहले नहीं देखे थे, बाद में देख पाए। देखे तो हम बोले, "आप वीडियो मेरा बना रहे हैं, फ़ोटो ले रहे हैं?" तो बोले, "नहीं।" तो हम बोले कि, "कहाँ, दिखाइए फ़ोन।" देखे तो हम बोले कि, "ये क्या है?" तो वो बोले कि, "ये ऐसे ही हम ले रहे थे, ई के लिए।" तो हम पूरा, मेरा बिना परमिशन से आप कैसे ले सकते हैं मेरा फ़ोटो वीडियो सब? ऐसे बोले तो वो बोलने लगे, जाति सूचक गाली देने लगे और फिर वो भाग गए। अब आप आगे इस पर क्या कर रही हैं? सर, हम तो यही चाहते हैं कि सब कोई मेरा सपोर्ट करे और इस मतलब गंदे जो लोग हैं, इस तरह के लोग के लिए कृपया करके कठोर से कठोर कार्रवाई की जाए। ᱛᱚ ᱡᱟᱦᱟᱸ ᱩᱱᱤ ᱠᱩᱲᱤ ᱜᱤᱫᱽᱨᱟᱹᱣᱟᱜ ᱢᱚᱪᱟ ᱛᱮᱵᱚᱱ ᱟᱸᱡᱚᱢ ᱠᱮᱜᱼᱟ ᱡᱮ ᱚᱠᱟ ᱞᱮᱠᱟ ᱩᱱᱤ ᱥᱟᱶᱛᱮ ᱩᱱᱤ ᱪᱷᱟᱹᱛᱤᱠ ᱡᱟᱹᱛᱤ ᱚᱠᱟ ᱞᱮᱠᱟᱭ ᱵᱮᱵᱟᱹᱲᱤᱡ ᱠᱟᱛᱷᱟ ᱠᱚᱭ ᱢᱮᱛᱟ ᱦᱟᱫᱮᱭᱟ᱾ ᱛᱚ ᱱᱚᱣᱟ ᱠᱟᱛᱷᱟ ᱡᱟᱦᱟᱸ ᱟᱹᱫᱤᱵᱟᱹᱥᱤ ᱠᱨᱟᱱᱛᱤ ᱥᱮᱱᱟ ᱨᱮᱱ ᱟᱹᱭᱩᱨᱤᱭᱟᱹ ᱢᱩᱠᱮᱥ RDX ᱴᱩᱰᱩ ᱱᱚᱣᱟ ᱠᱷᱚᱵᱚᱨᱮ ᱵᱟᱲᱟᱭ ᱠᱮᱫ ᱛᱟᱭᱚᱢ ᱚᱱᱟ ᱜᱷᱚᱴᱚᱱᱟ ᱥᱛᱷᱚᱞ ᱨᱮ ᱥᱮᱴᱮᱨ ᱮᱱᱟᱭ, ᱡᱟᱦᱟᱸ ᱫᱚ ᱢᱩᱠᱮᱥ RDX ᱴᱩᱰᱩ ᱚᱸᱰᱮ ᱥᱮᱴᱮᱨ ᱠᱟᱛᱮ ᱚᱸᱰᱮ ᱩᱱᱤ ᱫᱚᱠᱟᱱᱫᱟᱨ ᱠᱤ ᱟᱨ ᱵᱟᱝ ᱚᱱᱟ ᱥᱩᱨ ᱠᱚᱨᱮᱱ ᱦᱚᱲ ᱠᱚ ᱱᱚᱣᱟ ᱠᱚ ᱤᱫᱤ ᱠᱟᱛᱮ ᱠᱟᱛᱷᱟ ᱠᱚᱭ ᱵᱩᱡᱷᱟᱹᱣᱮᱫ ᱠᱚᱣᱟ ᱡᱮ ᱡᱩᱫᱤ ᱱᱚᱣᱟ ᱫᱚᱠᱟᱱ ᱡᱷᱤᱡᱩᱜᱼᱟ, ᱮᱱᱠᱷᱟᱱ ᱱᱚᱣᱟ ᱥᱚᱢᱟᱡᱽ ᱯᱟᱦᱴᱟ ᱥᱮᱫ ᱠᱷᱚᱱ ᱚᱸᱰᱮ ᱵᱮᱵᱟᱹᱲᱤᱡ ᱥᱮ ᱡᱟᱦᱟᱸ ᱞᱩᱴᱯᱟᱴ ᱦᱩᱭ ᱫᱟᱲᱮᱭᱟᱜᱼᱟ, ᱥᱮ ᱩᱱᱤ ᱪᱮᱛᱟᱱ ᱫᱟᱞ ᱦᱚᱸ ᱩᱱᱤ ᱫᱟᱞ ᱫᱟᱲᱮᱭᱟᱭᱟ᱾ ᱱᱚᱣᱟ ᱥᱚᱢᱟᱡᱽ ᱯᱟᱦᱴᱟ ᱥᱮᱫ ᱠᱷᱚᱱ ᱥᱮ ᱥᱚᱢᱟᱡᱽ ᱨᱮᱱ ᱦᱚᱲ ᱠᱚ ᱱᱚᱣᱟ ᱨᱮ ᱫᱳᱥᱤᱫᱟᱨ ᱫᱚ ᱟᱡ ᱠᱟᱱ ᱜᱮᱭᱟᱭ, ᱪᱮᱫᱟᱜ ᱥᱮ ᱱᱚᱣᱟ ᱱᱚᱝᱠᱟᱱ ᱵᱮᱵᱟᱹᱲᱤᱡ ᱜᱷᱚᱴᱚᱱ ᱨᱮ ᱜᱷᱚᱴᱟᱣᱮᱫᱟᱭ᱾ ᱚᱱᱟ ᱤᱭᱟᱹᱛᱮ ᱱᱚᱣᱟ ᱨᱮ ᱤᱫᱤ ᱠᱟᱛᱮ ᱡᱟᱦᱟᱱᱟᱜ ᱵᱮᱵᱟᱹᱲᱤᱡ ᱦᱩᱭ ᱫᱟᱲᱮᱭᱟᱜᱼᱟ, ᱚᱱᱟᱛᱮ ᱱᱚᱣᱟ ᱫᱚᱠᱟᱱ ᱵᱟᱝ ᱠᱚ ᱠᱷᱩᱞᱟᱹᱭ ᱢᱟ, ᱢᱮᱱᱫᱚ ᱵᱟᱝ ᱡᱷᱤᱡᱩᱜ ᱢᱟ᱾ ᱥᱟᱶᱛᱮ ᱚᱱᱟ ᱚᱲᱟᱜ ᱥᱮ ᱩᱱᱠᱩ ᱚᱲᱟᱜ ᱦᱚᱲ ᱦᱚᱸ ᱱᱚᱣᱟ ᱫᱚᱠᱟᱱ ᱫᱚ ᱟᱞᱚ ᱠᱚ ᱡᱷᱤᱡ ᱢᱟ, ᱱᱚᱝᱠᱟ ᱠᱟᱛᱮ ᱡᱟᱦᱟᱸ ᱠᱟᱛᱷᱟ ᱠᱚᱭ ᱞᱟᱹᱭ ᱠᱮᱜᱼᱟ, ᱫᱮᱞᱟ ᱵᱚᱱ ᱟᱸᱡᱚᱢ ᱞᱮᱜᱮ ᱢᱩᱠᱮᱥ RDX ᱴᱩᱰᱩᱣᱟᱜ ᱠᱟᱛᱷᱟ᱾ अचानक पता चली, कुछ बच्चों का फ़ोन आया साथियों का, तो बताया कि एक बच्ची थी जो थोड़ी दिन पहले, एक हफ्ता पहले यहाँ आई हुई थी, तो उनको बोला गया था कि काम के लिए बातचीत हुई थी, तो बोले कि इतना तारीख को आना, तुमको काम में देंगे। तो फिर वो जो बच्ची आई तो उसके साथ अश्लील हरकत करने लगे, ठीक है, उनको बोलने लगे कि ऐसे आपत्तिजनक थे जो हम बोल नहीं पा रहे हैं, ठीक है। और उसके अलग से उसका कुछ वीडियोस वगैरह भी लेना शुरू कर दिया था वो। आज इसका पूरा पूरी प्रूफ भी है उसके फ़ोन में। तो जैसे ही वो बच्ची ने देखा, उनको जुम्मन से कहा गया, फिर बच्ची देख रही, वीडियो ही कर रही है, तो वो मतलब गुस्सा रही थी, गुस्सा से उसको बोली कि दीजिए फ़ोन दीजिए, क्या कर रहे हैं आप? देखे तो उसमें उसका वीडियो सब पूरा एकदम ये लिया गया था, जो बहुत ही दुर्भाग्य है। इस तरह कोई विश्वास के साथ दुकान आता है और दुकानदार अगर उनके साथ ऐसा बर्ताव करते हैं, तो इस तरह तो ये एकदम कतई ये बर्दाश्त करने योग्य नहीं है ऐसी बातें, ऐसी घिनौनी हरकतें। और पूरा लोग अभी हम लोग सब यहाँ साथ आए हुए हैं और बताना चाह रहे हैं, खासकर हम हमेशा इस तरह होते आए हैं, बहुत बार लगातार इसके बारे में पहले भी ऐसे घटना सभी को बता रहे हैं। आप लोग भी, यहाँ के जितने सारे दुकानदार भी खुद भी बता रहे हैं और बहुत सारे केसेस हैं छेड़खानी को लेकर इनके पास। अगर इनके दुकान को बंद नहीं किया जाता, इनका लाइसेंस खत्म नहीं किया जाता, अगर इनका दुकान कल से दोबारा खुलेगा तो बता दे रहे, जो भी दुकान खोलेंगे या फिर यहाँ से उसको मार के भगा दिया जाएगा या कुछ भी सख्त कार्रवाई की जाएगी हमारे समाज द्वारा। अभी एकदम सख्त हिदायत दे रहे हैं, चाहे कोई भी आए, उसके माँ बाप ही क्यों ना आए, वार्निंग दे रहे हैं कि कल से ये दुकान नहीं खुलना चाहिए। अगर ये दुकान कोई भी खोला तो यहाँ अगर समाज द्वारा आगजनी हो जाएगा, चोरी हो जाएगा, तो जिम्मेदारी किसी को हम नहीं करेंगे। लोग हैं, आक्रोशित हैं, लोग कुछ भी कर सकते हैं। इनका पूरा पूरी दोष उनके ऊपर है, उनके परिवार के ऊपर है, क्योंकि लगातार खुद इसी प्रवृत्ति के हैं, बलात्कारी सोच के हैं, और ऐसे सोच वाले लोगों का पूरे आदिवासी समाज नहीं, सर्व समाज में कहीं कोई जगह नहीं होना चाहिए और कोई भी ऐसा लोगों को उनको समर्थन नहीं देना चाहिए कि नहीं? अगर ऐसे कोई लोग हैं, एकदम नहीं देना चाहिए। फिलहाल आपकी बेटी भी है, हमारी बेटी भी, हमारी भी बहन है, सबके साथ ऐसे कर सकते हैं। ऐसा नहीं है कि जातिगत मानसिकता नहीं। ᱛᱚ ᱡᱟᱦᱟᱸ ᱱᱚᱣᱟ ᱜᱷᱚᱴᱚᱱ ᱨᱮᱭᱟᱜ ᱡᱟᱦᱟᱸ ᱠᱟᱛᱷᱟ ᱵᱚᱱ ᱟᱸᱡᱚᱢ ᱠᱮᱜᱼᱟ ᱢᱩᱠᱮᱥ RDX ᱴᱩᱰᱩᱣᱟᱜ ᱟᱲᱟᱝ ᱥᱮ ᱢᱚᱪᱟᱛᱮ, ᱛᱚ ᱱᱤᱭᱟᱹ ᱥᱩᱢᱩᱝ ᱫᱚ ᱵᱟᱝ, ᱱᱤᱛᱚᱜ ᱱᱚᱣᱟ ᱥᱤᱧᱚᱛ ᱵᱷᱟᱨᱚᱛ ᱫᱤᱥᱚᱢ ᱨᱮ, ᱯᱷᱩᱨᱜᱟᱹᱞ ᱫᱤᱥᱚᱢ ᱨᱮ ᱱᱤᱛᱚᱜ ᱦᱚᱸ ᱟᱹᱫᱤᱵᱟᱹᱥᱤ ᱛᱤᱨᱞᱟᱹ ᱪᱮᱛᱟᱱ ᱨᱮᱫᱚ ᱟᱹᱰᱤ ᱞᱮᱠᱟᱱ ᱱᱟᱦᱟᱪᱟᱨ ᱦᱩᱭᱩᱜ ᱠᱟᱱᱟ, ᱪᱟᱦᱮ ᱡᱷᱟᱲᱠᱷᱚᱸᱰ ᱯᱚᱱᱚᱛ ᱨᱮᱭᱟᱜ ᱮᱢ ᱢᱮᱛᱟᱜ, ᱪᱟᱦᱮ ᱪᱷᱚᱛᱛᱤᱥᱜᱚᱲ ᱨᱮᱭᱟᱜ ᱮᱢ ᱢᱮᱛᱟᱜ, ᱪᱟᱦᱮ ᱢᱟᱱᱤᱯᱩᱨ, ᱥᱮ ᱱᱚᱝᱠᱟ ᱱᱚᱝᱠᱟ ᱡᱟᱦᱟᱸ ᱛᱤᱱᱟᱹᱜ ᱡᱟᱭᱜᱟ ᱨᱮᱜᱮ ᱵᱚᱱ ᱧᱮᱞᱟ, ᱮᱠᱮᱱ ᱟᱹᱫᱤᱵᱟᱹᱥᱤ ᱛᱤᱨᱞᱟᱹ ᱥᱟᱶ ᱛᱮᱜᱮ ᱵᱮᱵᱟᱹᱲᱤᱡ ᱱᱟᱦᱟᱪᱟᱨ ᱫᱚ ᱦᱩᱭᱩᱜ ᱠᱟᱱᱟ᱾ ᱮᱱᱠᱷᱟᱱ ᱱᱚᱰᱮ ᱠᱩᱠᱞᱤ ᱨᱟᱠᱟᱵᱚᱜ ᱠᱟᱱᱟ, ᱟᱹᱠᱷᱤᱨ ᱟᱹᱫᱤᱵᱟᱹᱥᱤ ᱠᱩᱲᱤ ᱪᱮᱛᱟᱱ ᱨᱮ ᱱᱚᱝᱠᱟ ᱵᱮᱵᱟᱹᱲᱤᱡ ᱪᱷᱟᱹᱛᱤᱠ ᱡᱟᱹᱛᱤ ᱪᱤᱠᱟ ᱛᱮᱠᱚ ᱠᱟᱹᱢᱤ ᱫᱟᱲᱮᱜ ᱠᱟᱱᱟ? ᱠᱷᱟᱥ ᱠᱟᱛᱮ ᱡᱷᱟᱲᱠᱷᱚᱸᱰ ᱯᱚᱱᱚᱛ ᱨᱮᱭᱟᱜ ᱥᱟᱱᱛᱷᱟᱞ ᱯᱟᱨᱜᱟᱱᱟ ᱨᱮᱭᱟᱜ ᱜᱟᱲ ᱥᱮ ᱥᱟᱱᱛᱷᱟᱞ ᱠᱚᱣᱟᱜ ᱜᱟᱲ ᱡᱟᱦᱟᱸ ᱫᱩᱢᱠᱟ, ᱫᱩᱢᱠᱟ ᱨᱮ ᱞᱮᱛᱟᱲ ᱜᱮ ᱛᱤᱨᱞᱟᱹ ᱪᱮᱛᱟᱱ ᱨᱮ ᱵᱮᱵᱟᱹᱲᱤᱡ ᱱᱟᱦᱟᱪᱟᱨ ᱦᱩᱭᱩᱜᱼᱟ, ᱚᱠᱟ ᱨᱮᱫᱚ ᱪᱷᱟᱹᱛᱤᱠ ᱡᱟᱹᱛᱤ ᱫᱩᱞᱟᱹᱲ ᱡᱷᱟᱹᱞᱤ ᱨᱮ ᱯᱷᱟᱸᱥᱟᱣ ᱠᱟᱛᱮ ᱥᱮ ᱫᱩᱞᱟᱹᱲ ᱡᱷᱟᱹᱞᱤ ᱨᱮ ᱡᱷᱟᱹᱞᱤ ᱠᱟᱛᱮ ᱩᱱᱠᱩ ᱠᱚ ᱜᱚᱡ ᱜᱤᱰᱤ ᱠᱟᱠᱚ ᱠᱟᱱᱟ, ᱚᱠᱟ ᱨᱮᱫᱚ ᱩᱱᱠᱩ ᱥᱟᱶ ᱵᱮᱵᱟᱹᱲᱤᱡ ᱠᱟᱹᱢᱤ ᱨᱮᱭᱟᱜ ᱠᱚ ᱠᱩᱨᱩᱢᱩᱴᱩᱭᱮᱫ ᱠᱟᱱᱟ᱾ ᱱᱤᱛᱚᱜ ᱱᱚᱰᱮ ᱠᱩᱠᱞᱤ ᱨᱟᱠᱟᱵᱚᱜ ᱠᱟᱱᱟ ᱡᱮ ᱡᱷᱟᱲᱠᱷᱚᱸᱰ ᱯᱚᱱᱚᱛ ᱨᱮᱭᱟᱜ ᱡᱟᱦᱟᱸ ᱫᱚ ᱟᱹᱫᱤᱵᱟᱹᱥᱤ ᱥᱟᱱᱛᱷᱟᱞ ᱠᱚᱣᱟᱜ ᱜᱟᱲ ᱫᱩᱢᱠᱟ ᱨᱮ ᱱᱤᱛᱚᱜ ᱥᱟᱱᱛᱷᱟᱞ ᱠᱚ ᱪᱮᱛᱟᱱ ᱨᱮ ᱵᱮᱵᱟᱹᱲᱤᱡ ᱦᱩᱭᱩᱜ ᱠᱟᱱᱟ, ᱟᱹᱠᱷᱤᱨ ᱪᱮᱫ ᱞᱮᱠᱟᱨᱮ? ᱪᱮᱫᱟᱜ ᱩᱱᱟᱹᱜ ᱥᱟᱸᱜᱮ ᱥᱟᱱᱛᱟᱲ ᱛᱟᱦᱮᱱ ᱛᱩᱞᱩᱡ ᱥᱟᱱᱛᱷᱟᱞ ᱯᱟᱨᱜᱟᱱᱟ ᱨᱮ ᱱᱤᱛᱚᱜ ᱱᱚᱝᱠᱟᱱ ᱵᱮᱵᱟᱹᱲᱤᱡ ᱱᱟᱦᱟᱪᱟᱨ ᱦᱩᱭᱩᱜ ᱠᱟᱱᱟ? ᱢᱤᱫ ᱢᱟᱨᱟᱝ ᱠᱩᱠᱞᱤ ᱨᱟᱠᱟᱵᱚᱜ ᱠᱟᱱᱟ ᱱᱚᱰᱮ᱾ ᱟᱹᱠᱷᱤᱨ ᱥᱟᱱᱛᱟᱲ ᱚᱱᱟ ᱡᱩᱢᱤᱫ ᱨᱮ ᱵᱟᱹᱱᱩᱜ ᱠᱚᱣᱟ ᱥᱮ ᱪᱷᱟᱹᱛᱤᱠ ᱡᱟᱹᱛᱤ ᱥᱟᱱᱛᱟᱲ ᱪᱮᱛᱟᱱ ᱵᱚᱛᱚᱨ ᱪᱟᱵᱟᱣ ᱟᱠᱟᱱ ᱛᱟᱠᱚᱣᱟ, ᱥᱮ ᱪᱮᱫ ᱫᱩᱢᱠᱟ ᱨᱮᱱ ᱯᱨᱚᱥᱟᱥᱚᱱ ᱱᱩᱠᱩ ᱵᱮᱵᱟᱹᱲᱤᱡ ᱜᱷᱚᱴᱚᱱ ᱠᱚ ᱜᱷᱚᱴᱟᱣᱮᱫ ᱩᱱᱠᱩ ᱪᱮᱛᱟᱱ ᱠᱮᱴᱮᱡ ᱠᱷᱚᱱ ᱠᱮᱴᱮᱡ ᱥᱮ ᱡᱟᱦᱟᱸ ᱱᱚᱝᱠᱟᱱ ᱡᱟᱦᱟᱱ ᱠᱟᱹᱱᱩᱱᱤ ᱠᱟᱨᱣᱟᱭ ᱵᱟᱝ ᱦᱩᱭᱩᱜ ᱠᱟᱱᱟ? ᱛᱚ ᱟᱯᱮ ᱠᱚᱣᱟᱜ ᱨᱟᱭ ᱪᱮᱫ ᱱᱚᱣᱟ ᱤᱫᱤ ᱠᱟᱛᱮ ᱢᱮᱱᱟᱜ ᱛᱟᱯᱮᱭᱟ? ᱠᱚᱢᱮᱱᱴ ᱵᱚᱠᱥ ᱨᱮ ᱠᱚᱢᱮᱱᱴ ᱠᱟᱛᱮ ᱞᱟᱹᱭ ᱛᱟᱵᱚᱱ ᱯᱮ᱾ ᱥᱟᱶᱛᱮ ᱟᱨᱦᱚᱸ ᱱᱚᱝᱠᱟ ᱜᱮ ᱫᱤᱱᱟᱹᱢ ᱦᱤᱞᱳᱜ ᱥᱟᱱᱛᱟᱲᱤ ᱠᱷᱚᱵᱚᱨ ᱧᱮᱞ ᱞᱟᱹᱜᱤᱫ ᱛᱮ ᱱᱚᱣᱟ ᱪᱮᱱᱮᱞ ᱥᱟᱵᱥᱠᱨᱟᱭᱤᱵ ᱛᱟᱵᱚᱱ ᱯᱮ᱾ ᱢᱟ ᱮᱱᱠᱷᱟᱱ ᱡᱚᱦᱟᱨ᱾